ᱛᱟᱞᱟᱨᱮ ᱟᱭᱢᱟ ᱢᱟᱹᱭ ᱵᱟᱹᱵᱩ ᱛᱟᱠᱚ ᱢᱮᱱᱟᱜ ᱠᱚᱣᱟ ᱠᱟᱹᱴᱤᱡ ᱠᱟᱹᱴᱤᱡ, ᱫᱟᱨᱟᱭ ᱫᱤᱱ ᱨᱮ ᱱᱩᱠᱩ ᱡᱮᱢᱚᱱ ᱱᱚᱝᱠᱟᱱᱟᱜ ᱥᱮᱪᱮᱫ ᱠᱚ ᱧᱟᱢ ᱢᱟ᱾ ᱟᱵᱚᱨᱮᱱ ᱱᱚᱣᱟ ᱢᱟᱲᱟᱝ ᱞᱟᱹᱭ ᱠᱮᱫ ᱛᱟᱵᱚᱱᱟ, ᱟᱵᱚᱨᱮᱱ ᱜᱚᱱᱮᱥ ᱫᱟ ᱟᱹᱰᱤ ᱥᱚᱨᱮᱥ ᱠᱟᱛᱷᱟᱭ ᱞᱟᱹᱭ ᱠᱮᱫᱟ᱾ ᱪᱮᱫᱟᱜ ᱥᱮ ᱟᱵᱚᱣᱟᱜ ᱨᱮᱸᱜᱮᱡ ᱜᱷᱟᱨᱚᱸᱡᱽ ᱨᱮ ᱡᱟᱱᱟᱢ ᱜᱮ ᱫᱚ ᱯᱟᱯ ᱫᱚ ᱵᱟᱝ ᱠᱟᱱᱟ᱾ ᱨᱮᱸᱜᱮᱡ ᱜᱷᱟᱨᱚᱸᱡᱽ ᱨᱮ ᱡᱟᱱᱟᱢ ᱠᱟᱛᱮ ᱡᱩᱫᱤ ᱟᱢ ᱨᱮᱸᱜᱮᱡ ᱜᱮᱢ ᱵᱟᱝ ᱠᱚ ᱠᱷᱮᱞ ᱫᱟᱲᱮᱭᱟᱜ ᱠᱟᱱᱟ ᱭᱟ᱾ ᱡᱟᱦᱟᱸᱭ ᱠᱚ ᱧᱩᱛᱩᱢ ᱪᱮᱛᱟᱱ ᱱᱚᱰᱮ᱾ ᱛᱷᱟᱨ ᱠᱚ ᱢᱟᱱᱟ᱾ ᱟᱨ ᱥᱩᱭ ᱨᱮ ᱥᱩᱛᱟᱢ ᱯᱚᱲᱦᱟᱣ ᱩᱛᱟᱹᱨ ᱠᱟᱛᱮ ᱪᱟᱞᱟᱣ ᱦᱩᱭᱩᱜᱼᱟ, ᱡᱟᱛᱮ ᱚᱱᱟ ᱟᱞᱮ ᱯᱚᱲᱦᱟᱣ ᱜᱮᱞᱮ ᱧᱟᱢ ᱢᱟ, ᱟᱨ ᱵᱟᱝᱠᱷᱟᱱ ᱚᱱᱟ ᱫᱚ ᱵᱟᱝ ᱢᱟᱱᱟᱜᱼᱟ᱾ ᱟᱨ ᱡᱟᱦᱟᱸᱭ ᱠᱚ ᱵᱟᱝ ᱵᱚᱱ ᱯᱚᱲᱦᱟᱣ ᱟᱨ ᱱᱤᱛᱚᱜ ᱱᱚᱰᱮ ᱦᱮᱡ ᱦᱩᱭ ᱠᱟᱱᱟ ᱜᱳᱦᱟᱞᱰᱟᱝ ᱱᱤᱯᱟᱱᱤᱭᱟ ᱡᱟᱦᱮᱨ ᱛᱷᱟᱱ ᱨᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱹᱰᱤ ᱢᱚᱡᱽ ᱵᱟᱣᱩᱱᱰᱟᱨᱤ ᱮᱢ ᱦᱩᱭ ᱠᱟᱱᱟ ᱟᱨ ᱟᱹᱰᱤ ᱥᱮᱬᱟ ᱡᱟᱭᱜᱟ᱾ ᱟᱨ ᱪᱮᱫ, ᱱᱚᱜᱼᱚ ᱱᱚᱣᱟ ᱡᱟᱦᱮᱨ ᱛᱷᱟᱱ ᱴᱟᱺᱰᱤ ᱡᱟᱦᱟᱸ ᱵᱚᱱ ᱧᱮᱞ ᱧᱟᱢ ᱮᱫᱟ, ᱟᱹᱰᱤ ᱥᱮᱬᱟ ᱧᱚᱜ ᱜᱮᱭᱟ᱾ ᱟᱨ ᱱᱚᱜᱼᱚ ᱱᱚᱰᱮ ᱵᱚᱱ ᱧᱟᱢ ᱠᱟᱫᱮᱭᱟ ᱜᱳᱦᱟᱞᱰᱟᱝ ᱟᱛᱳ ᱨᱮᱱ ᱵᱟᱵᱞᱩ ᱢᱟᱨᱟᱢᱵᱟ᱾ ᱢᱟᱨᱟᱢᱵᱟ, ᱟᱯᱮ ᱫᱚ ᱜᱳᱦᱟᱞᱰᱟᱝ ᱜᱮᱥᱮ? ᱦᱮᱸ, ᱜᱳᱦᱟᱞᱰᱟᱝ᱾ ᱟᱪᱪᱷᱟ, ᱟᱪᱪᱷᱟ᱾ ᱱᱚᱰᱮ ᱫᱚ ᱜᱳᱦᱟᱞᱰᱟᱝ ᱟᱨ ᱱᱤᱯᱟᱱᱤᱭᱟ, ᱱᱚᱣᱟ ᱵᱟᱨᱭᱟ ᱟᱛᱳ ᱨᱮᱱ ᱟᱵᱚ ᱦᱚᱲ ᱵᱚᱱ ᱵᱚᱸᱜᱟ ᱵᱩᱨᱩᱜ ᱠᱟᱱᱟ, ᱦᱮᱸ ᱥᱮ? ᱱᱚᱰᱮ ᱵᱟᱨᱭᱟ ᱟᱛᱳ ᱨᱮᱱ᱾ ᱟᱪᱪᱷᱟ, ᱟᱪᱪᱷᱟ᱾ ᱧᱮᱞ ᱫᱟᱲᱮᱭᱟᱜ ᱠᱟᱱᱟ ᱵᱚᱱ, ᱢᱟᱨᱟᱢᱵᱟᱭ ᱞᱟᱹᱭᱫᱟ ᱡᱮ ᱟᱹᱰᱤ ᱢᱟᱨᱟᱝ ᱡᱟᱭᱜᱟ ᱱᱚᱣᱟ᱾ ᱢᱟᱨᱟᱝᱵᱟ, ᱢᱚᱴᱟᱢᱩᱴᱤ ᱜᱳᱣᱟᱞᱰᱟᱝ ᱨᱮ ᱛᱤᱱᱟᱹᱜ ᱜᱟᱱ ᱦᱚᱲ ᱟᱹᱛᱩ, ᱦᱚᱲ ᱚᱲᱟᱜ ᱢᱮᱱᱟᱜᱼᱟ? ᱢᱚᱴᱟᱢᱩᱴᱤ 70-80 ᱠᱚ ᱦᱩᱭᱩᱜᱼᱟ᱾ 70-80᱾ ᱟᱨ ᱱᱤᱯᱟᱱᱤᱭᱟ? ᱚᱸᱰᱮ ᱦᱚᱸ ᱤᱱᱠᱟᱹ ᱠᱚ ᱦᱩᱭᱩᱜᱼᱟ᱾ ᱚᱸᱰᱮ 70-80᱾ ᱮᱱᱠᱷᱟᱱ ᱢᱟ ᱟᱹᱛᱷᱟᱹᱱ ᱦᱚᱲ ᱢᱮᱱᱟᱜ ᱵᱚᱱᱟ᱾ ᱡᱩᱢᱤᱫ ᱫᱚ ᱵᱟᱹᱱᱩᱜ ᱛᱟᱵᱚᱱᱟ ᱥᱮ ᱟᱵᱚᱣᱟᱜ ᱫᱚ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱟᱹᱰᱤ ᱢᱟᱨᱮ ᱢᱤᱫᱴᱟᱝ ᱛᱮᱨᱮᱞ ᱫᱟᱨᱮ᱾ ᱱᱚᱜᱼᱚ ᱱᱚᱣᱟ ᱛᱮᱨᱮᱞ ᱫᱟᱨᱮ ᱵᱩᱴᱟᱹ ᱨᱮᱜᱮ ᱵᱚᱸᱜᱟ ᱵᱩᱨᱩ ᱦᱩᱭᱩᱜᱼᱟ᱾ ᱱᱚᱜᱼᱚᱭ ᱥᱟᱨᱡᱚᱢ ᱫᱟᱨᱮ, ᱟᱨ ᱦᱟᱱᱟ ᱯᱟᱥᱴᱟ ᱦᱚᱸ ᱥᱟᱨᱡᱚᱢ ᱫᱟᱨᱮ ᱟᱹᱰᱤ ᱞᱟᱹᱴᱩ ᱞᱟᱹᱴᱩ ᱦᱟᱨᱟᱣ ᱠᱟᱱᱟ᱾ ᱢᱤᱫ ᱡᱚᱠᱷᱚᱱ ᱫᱷᱟᱱ ᱞᱮ ᱨᱚᱦᱚᱭ ᱠᱮᱫᱟ, ᱤᱱᱟᱹ ᱯᱚᱨᱮ ᱤᱱᱟᱹ ᱠᱚᱴᱷᱮᱱ ᱵᱟᱧᱪᱟᱣ ᱠᱟᱱᱟ᱾ ᱟᱨ ᱛᱟᱨᱯᱚᱨᱮ ᱱᱟᱜ ᱟᱨᱚ ᱢᱤᱫ ᱫᱷᱟᱱ ᱨᱚᱦᱚᱭ ᱢᱚᱱᱮᱭᱮᱫᱟ, ᱪᱤᱠᱟᱹᱭᱮᱫᱟ ᱠᱚ ᱱᱟᱜ᱾ ᱱᱚᱣᱟ ᱫᱚ ᱜᱳᱣᱟᱞᱰᱟᱝ ᱡᱟᱦᱮᱨ, ᱜᱳᱣᱟᱞᱰᱟᱝ ᱱᱤᱯᱟᱱᱤᱭᱟ ᱡᱟᱦᱮᱨ ᱛᱷᱟᱱ ᱨᱮᱭᱟᱜ ᱵᱚᱞᱚᱱ ᱫᱩᱣᱟᱹᱨ ᱧᱮᱞ ᱫᱟᱲᱮᱭᱟᱜ ᱠᱟᱱᱟ ᱵᱚᱱ᱾ ᱱᱚᱜᱼᱚᱭ᱾ ᱜᱳᱣᱟᱞᱰᱟᱝ ᱯᱟᱦᱴᱟ ᱠᱷᱚᱱ ᱡᱟᱦᱟᱸᱭ ᱠᱚᱲᱟ ᱠᱚ ᱫᱟᱭᱤᱛᱛᱚ ᱵᱚᱱ ᱦᱟᱛᱟᱣ ᱟᱠᱟᱫᱟ, ᱥᱩᱨᱚᱵᱷᱤ ᱦᱟᱸᱥᱫᱟ, ᱱᱚᱭᱟᱱ ᱢᱟᱱᱰᱤ, ᱚᱡᱤᱛ ᱠᱤᱥᱠᱩ, ᱵᱨᱤᱦᱚᱥᱯᱚᱛᱤ ᱥᱚᱨᱮᱱ, ᱟᱥᱟᱲᱤ ᱠᱤᱥᱠᱩ, ᱵᱤᱨᱮᱱ ᱦᱟᱸᱥᱫᱟ,